ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱟᱛᱳ ᱟᱛᱳ ᱤᱥᱠᱩᱞ, ᱫᱤᱥᱚᱢ ᱫᱤᱥᱚᱢ ᱢᱟᱥᱴᱟᱨ, ᱱᱚᱞᱚᱯᱟᱲᱟ ᱨᱮᱫᱚ ᱵᱚᱭᱦᱟ ᱵᱟᱵᱚᱱ ᱛᱟᱭᱚᱢᱚᱜ, ᱵᱟᱵᱚᱱ ᱛᱟᱭᱚᱢᱚᱜ᱾ ᱱᱚᱞᱚᱯᱟᱲᱟ ᱨᱮᱫᱚ ᱵᱚᱭᱦᱟ ᱵᱟᱵᱚᱱ ᱛᱟᱭᱚᱢᱚᱜ᱾ ᱵᱟᱵᱟ ᱧᱩᱛᱩᱢ ᱠᱤᱨᱤᱧ ᱡᱚᱢᱤ ᱵᱚᱭᱦᱟ ᱵᱚᱱ ᱦᱟᱹᱴᱤᱧᱟ, ᱚᱞᱚᱜ ᱯᱟᱲᱦᱟᱜ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱡᱽᱨᱟᱴ ᱨᱮᱭᱟᱜ ᱜᱟᱱᱫᱷᱤᱱᱚᱜᱚᱨ ᱨᱮ ᱵᱤᱥᱥᱚ ᱟᱭᱩᱥ ᱞᱚᱜᱽᱱᱤ ᱟᱨ ᱩᱫᱵᱷᱟᱵᱚᱱ ᱪᱩᱲᱟᱹᱣᱱᱟ ᱦᱮᱞᱢᱮᱞ ᱮ ᱩᱰᱷᱟᱹᱣ ᱥᱟᱹᱜᱩᱱ ᱠᱮᱫᱼᱟ᱾ ᱢᱟᱱᱚᱛᱟᱱ ᱢᱳᱫᱤ ᱱᱚᱣᱟ ᱞᱟᱥᱟᱬᱦᱮᱫ ᱛᱮ ᱟᱭᱩᱥ ᱨᱚᱯᱛᱟᱱᱤ ᱵᱤᱠᱟᱥ ᱯᱚᱨᱥᱚᱫ ᱦᱚᱸ ᱰᱤᱡᱤᱴᱟᱞᱤ ᱩᱰᱷᱟᱹᱣ ᱥᱟᱹᱜᱩᱱ ᱠᱮᱫᱼᱟ᱾ ᱢᱟᱨᱟᱝ ᱢᱚᱱᱛᱨᱤ ᱫᱚ ᱱᱚᱣᱟ ᱥᱟᱶ ᱛᱮᱜᱮ ᱟᱭᱩᱥ ᱛᱚᱛᱛᱷᱚ ᱠᱮᱱᱫᱨᱚ, ᱟᱭᱩᱥ ᱱᱮᱠᱥᱴ, ᱟᱭᱩᱥ ᱥᱚᱯᱷᱴ ᱞᱮᱠᱟᱱ ᱛᱚᱛᱛᱷᱚ ᱠᱟᱹᱨᱤᱜᱚᱞᱤ ᱦᱚᱸᱭ ᱥᱟᱨ ᱥᱟᱹᱜᱩᱱ ᱠᱮᱫᱼᱟ᱾ ᱱᱚᱣᱟ ᱦᱮᱞᱢᱮᱞ ᱨᱮ ᱢᱚᱨᱤᱥᱟᱥ ᱨᱮᱱ ᱢᱟᱨᱟᱝ ᱢᱚᱱᱛᱨᱤ ᱯᱨᱚᱵᱤᱱ ᱠᱩᱢᱟᱨ ᱡᱩᱜᱽᱱᱟᱣᱩᱛ ᱟᱨ ᱦᱩ ᱨᱮᱱ ᱢᱟᱦᱟᱜᱟᱞᱮᱢ ᱛᱤᱠᱤᱱ ᱦᱚᱸ ᱥᱮᱴᱮᱨ ᱠᱤᱱ ᱛᱟᱦᱮᱸ ᱠᱟᱱᱟ᱾ ᱫᱮᱥ ᱵᱤᱫᱮᱥ ᱨᱮᱱ ᱵᱤᱨᱤᱫ ᱠᱤᱥᱟᱹᱬ ᱠᱚᱣᱟᱜ ᱛᱷᱟᱹᱠᱤᱭᱟᱹ ᱛᱮ ᱛᱩᱨᱩᱭ ᱟᱱᱟᱜ ᱵᱤᱥᱥᱚ ᱵᱚᱝᱜᱚ ᱵᱟᱹᱱᱤᱡᱽ ᱦᱮᱞᱢᱮᱞ ᱥᱟᱨ ᱥᱟᱹᱜᱩᱱ ᱮᱱᱟ᱾ ᱱᱤᱭᱩ ᱴᱟᱣᱩᱱ ᱨᱮ ᱦᱮᱱᱟᱜ ᱵᱤᱥᱥᱚ ᱵᱚᱝᱜᱚ ᱠᱚᱱᱵᱷᱮᱱᱥᱚᱱ ᱥᱮᱱᱴᱟᱨ ᱨᱮ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱛᱷᱟᱹᱠᱤᱭᱟᱹ ᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱦᱮᱞᱢᱮᱞ ᱮ ᱥᱟᱨ ᱥᱟᱹᱜᱩᱱ ᱠᱮᱫᱼᱟ᱾ ᱱᱚᱣᱟ ᱦᱮᱞᱢᱮᱞ ᱨᱮ ᱜᱳᱛᱚᱢ ᱟᱫᱟᱱᱤ, ᱥᱚᱡᱡᱚᱱ ᱡᱤᱱᱫᱟᱞ ᱥᱟᱶᱛᱮ ᱟᱭᱢᱟ ᱧᱩᱢ ᱩᱨᱩᱢ ᱵᱤᱨᱤᱫ ᱠᱤᱥᱟᱹᱬ ᱠᱚ ᱥᱮᱴᱮᱨ ᱟᱠᱟᱱᱟ᱾ 19 ᱜᱚᱴᱟᱝ ᱫᱤᱥᱚᱢ ᱨᱮᱱ 250 ᱢᱟᱨᱛᱮ ᱦᱚᱸ ᱱᱚᱣᱟ ᱵᱟᱹᱱᱤᱡᱽ ᱦᱮᱞᱢᱮᱞ ᱨᱮ ᱥᱮᱴᱮᱨ ᱦᱮᱱᱟᱜ ᱠᱚᱣᱟ᱾ ᱯᱚᱱᱚᱛ ᱜᱚᱢᱠᱮ ᱢᱟᱱᱚᱛᱟᱱ ᱫᱷᱚᱱᱠᱚᱲ ᱟᱡᱟᱜ ᱟᱛᱟᱝ ᱫᱟᱨᱟᱢ ᱵᱷᱟᱥᱚᱱ ᱨᱮ ᱱᱚᱣᱟ ᱯᱚᱱᱚᱛ ᱨᱮᱭᱟᱜ ᱵᱤᱨᱤᱫ ᱛᱷᱟᱯᱚᱱ ᱤᱫᱤ ᱠᱟᱛᱮ ᱥᱟᱱᱟᱢ ᱞᱮᱠᱟᱱ ᱥᱚᱝᱡᱳᱜᱽ ᱮ ᱥᱟᱵ ᱨᱟᱠᱟᱵ ᱠᱮᱫᱼᱟ᱾ ᱠᱳᱨᱳᱱᱟ ᱞᱮᱠᱟᱱ ᱚᱛᱤᱢᱟᱨᱤ ᱠᱷᱚᱱ ᱨᱤᱦᱟᱹᱭ ᱧᱟᱢᱚᱜ ᱫᱤᱥᱟᱹ ᱫᱤᱥᱩᱣᱟᱹ ᱠᱚ ᱪᱮᱛᱟᱱ ᱠᱚᱨ ᱥᱮ ᱴᱮᱠᱥ ᱵᱟᱝ ᱞᱟᱫᱮ ᱟᱠᱟᱱᱟ ᱢᱮᱱᱛᱮ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱮ ᱢᱮᱱ ᱟᱠᱟᱫᱼᱟ᱾ ᱥᱚᱨᱠᱟᱨᱟᱜ ᱱᱚᱣᱟ ᱥᱟᱭᱵᱚᱥᱛᱚ ᱫᱚ ᱟᱹᱰᱤ ᱧᱩᱢᱟᱱᱟᱜ ᱯᱟᱹᱣᱲᱤ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱢᱟᱱᱚᱛᱤᱭᱟᱹ ᱥᱤᱛᱟᱨᱟᱢᱚᱱ ᱦᱚᱞᱟ ᱣᱟᱥᱤᱝᱴᱚᱱ ᱰᱤᱥᱤ ᱨᱮ ᱟᱴᱞᱟᱱᱴᱤᱠ ᱯᱚᱨᱤᱥᱚᱫ ᱦᱚᱛᱮᱛᱮ ᱥᱟᱯᱲᱟᱣ ᱢᱤᱫ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱱᱟᱣᱟ ᱫᱤᱞᱞᱤ ᱨᱮ ᱦᱮᱱᱟᱜ ᱞᱟᱞ ᱠᱮᱞᱞᱟ ᱨᱮ ᱜᱩᱨᱩ ᱛᱮᱜᱽ ᱵᱟᱦᱟᱫᱩᱨ ᱡᱤᱭᱟᱜ 400 ᱟᱱᱟᱜ ᱩᱯᱮᱞ ᱢᱟᱦᱟ ᱨᱮ ᱡᱟᱹᱛᱤ ᱠᱷᱟᱹᱛᱤᱨ ᱮ ᱵᱷᱟᱥᱚᱱᱟ᱾ ᱚᱱᱟ ᱞᱟᱥᱟᱬᱦᱮᱫ ᱛᱮ ᱢᱟᱱᱚᱛᱟᱱ ᱢᱳᱫᱤ ᱥᱟᱨᱚᱠ ᱢᱩᱫᱽᱨᱟ ᱟᱨ ᱰᱟᱠ ᱴᱤᱠᱤᱴ ᱦᱚᱸᱭ ᱩᱪᱷᱟᱹᱱ ᱥᱚᱫᱚᱨᱟ᱾ ᱥᱟᱯᱲᱟᱣ ᱟᱠᱷᱲᱟ ᱨᱮ 400 ᱡᱚᱱᱟ ᱠᱤᱨᱛᱚᱱᱤᱭᱟᱹ ᱠᱤᱨᱛᱚᱱ ᱠᱚ ᱟᱬᱛᱤᱭᱟ᱾ ᱯᱳᱭᱞᱳ ᱢᱟᱦᱟ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ ᱜᱩᱨᱩ ᱛᱮᱜᱽ ᱵᱟᱦᱟᱫᱩᱨᱟᱜ ᱛᱟᱞᱟᱭ ᱤᱫᱤ ᱠᱟᱛᱮ ᱛᱮᱭᱟᱨ ᱟᱠᱟᱱ ᱢᱤᱫ ᱮᱠᱡᱤᱵᱤᱥᱚᱱ ᱮ ᱩᱰᱷᱟᱹᱣ ᱥᱟᱹᱜᱩᱱᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱛᱮᱦᱮᱧ ᱟᱹᱰᱤ ᱛᱮᱫ ᱵᱟᱲᱦᱟᱣ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 2067 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱦᱚᱞᱟ ᱱᱚᱣᱟ ᱞᱮᱠᱷᱟ ᱫᱚ 1247 ᱛᱟᱦᱮᱸ ᱠᱟᱱᱟ᱾ ᱩᱱ ᱚᱠᱛᱮ 1547 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ 40 ᱡᱚᱱᱟ ᱠᱳᱨᱳᱱᱟ ᱨᱩᱜᱤ ᱠᱚ ᱦᱟᱱᱟ ᱯᱩᱨᱤ ᱟᱠᱟᱱᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱦᱚᱛᱮᱛᱮ ᱥᱚᱫᱚᱨ ᱵᱩᱞᱮᱴᱤᱱ ᱨᱮ ᱵᱟᱰᱟᱭ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ ᱟᱨᱦᱚᱸ ᱱᱟᱥᱮ ᱵᱟᱲᱦᱟᱣ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨ ᱦᱚᱛᱮᱛᱮ ᱥᱚᱫᱚᱨ ᱵᱩᱞᱮᱴᱤᱱ ᱞᱮᱠᱟᱛᱮ ᱢᱤᱫ ᱢᱟᱦᱟ ᱨᱮ ᱱᱟᱣᱟ ᱠᱟᱛᱮ 23 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 17 ᱛᱟᱦᱮᱸ ᱠᱟᱱᱟ᱾ ᱩᱱ ᱚᱠᱛᱮ 41 ᱡᱚᱱᱟ ᱠᱳᱨᱳᱱᱟ ᱨᱩᱜᱤ ᱠᱚ ᱯᱷᱟᱹᱨᱭᱟᱹ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ ᱢᱤᱫ ᱡᱚᱱᱟ ᱠᱳᱨᱳᱱᱟ ᱨᱩᱜᱤ ᱦᱚᱸ ᱵᱟᱝ ᱠᱚ ᱜᱚᱡ ᱟᱠᱟᱱᱟ᱾ ᱫᱤᱥᱚᱢ ᱡᱟᱠᱟᱛ ᱨᱮ ᱱᱤᱛ ᱦᱟᱹᱵᱤᱡ ᱛᱮ 186 ᱠᱟᱨᱳᱲ 88 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱱᱚᱣᱟ ᱢᱩᱫᱽᱨᱮ 99 ᱠᱟᱨᱳᱲ 84 ᱞᱟᱠᱷ ᱠᱷᱚᱱ ᱦᱚᱸ ᱵᱟᱹᱲᱛᱤ ᱯᱩᱭᱞᱩ ᱰᱳᱡᱽ, 84 ᱠᱟᱨᱳᱲ 51 ᱞᱟᱠᱷ ᱠᱷᱚᱱ ᱦᱚᱸ ᱵᱟᱹᱲᱛᱤ ᱫᱚᱥᱟᱨ ᱰᱳᱡᱽ ᱟᱨ 2 ᱠᱟᱨᱳᱲ 44 ᱞᱟᱠᱷ ᱠᱷᱚᱱ ᱦᱚᱸ ᱵᱟᱹᱲᱛᱤ ᱵᱩᱥᱴᱟᱨ ᱰᱳᱡᱽ ᱮᱢ ᱟᱠᱟᱱᱟ᱾ ᱫᱤᱥᱚᱢ ᱨᱮᱭᱟᱜ ᱡᱩᱫᱟᱹ ᱡᱩᱫᱟᱹ ᱦᱤᱸᱥ ᱨᱮ ᱠᱳᱨᱳᱱᱟ ᱩᱱᱩᱪᱟᱹᱲ ᱟᱨᱦᱚᱸ ᱧᱮᱞᱚᱜᱚᱜ ᱠᱟᱱ ᱫᱤᱥᱟᱹ ᱠᱳᱞᱠᱟᱛᱟ ᱯᱩᱨᱚᱥᱚᱵᱷᱟ ᱦᱚᱞᱟ ᱢᱤᱫ ᱡᱚᱨᱩᱨᱤ ᱫᱩᱯᱲᱩᱵ ᱮ ᱰᱟᱠᱮ ᱞᱮᱫᱼᱟ᱾ ᱰᱮᱯᱩᱴᱤ ᱢᱮᱭᱚᱨ ᱢᱟᱱᱚᱛᱟᱱ ᱩᱫᱤᱱ ᱜᱷᱳᱥ ᱠᱳᱨᱳᱱᱟ ᱩᱱᱩᱪᱟᱹᱲ ᱢᱩᱠᱟᱹᱵᱤᱞᱟᱹᱭ ᱫᱤᱥᱟᱹ ᱟᱨᱦᱚᱸ ᱢᱟᱥᱠ ᱦᱚᱨᱚᱜ ᱡᱚᱛᱚᱢᱮ ᱫᱩᱫᱮᱞᱟ ᱟᱫ ᱠᱚᱣᱟ᱾ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, ᱱᱚᱣᱟ ᱯᱚᱱᱚᱛ ᱨᱮᱭᱟᱜ ᱠᱷᱮᱢᱚᱛᱟ ᱨᱮ ᱦᱮᱡ ᱞᱮᱱᱠᱷᱟᱱ 6 ᱪᱟᱸᱫᱚ ᱠᱷᱚᱱ 1 ᱥᱮᱨᱢᱟ ᱵᱷᱤᱛᱨᱤ ᱨᱮᱜᱮ ᱥᱤᱝᱜᱩᱨ ᱨᱮ ᱵᱤᱨᱤᱫ ᱠᱟᱹᱨᱠᱷᱟᱱᱟᱭ ᱛᱮᱭᱟᱨᱟ ᱢᱮᱱᱛᱮ ᱫᱚᱞ ᱨᱮᱱ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱮ ᱫᱟᱹᱵᱤ ᱟᱠᱟᱫᱼᱟ᱾ ᱛᱮᱦᱮᱧ ᱵᱤᱨᱵᱷᱩᱢ ᱥᱮᱱᱚᱜ ᱚᱠᱛᱮ ᱥᱤᱝᱜᱩᱨ ᱨᱮᱭᱟᱜ ᱚᱱᱟ ᱴᱷᱟᱶ ᱦᱚᱸ ᱩᱱᱤ ᱧᱮᱞ ᱛᱚᱨᱟ ᱠᱮᱫᱼᱟ᱾ ᱫᱮᱣᱪᱟ ᱯᱟᱪᱟᱢᱤ ᱤᱫᱤ ᱠᱟᱛᱮ ᱟᱹᱫᱤᱵᱟᱹᱥᱤ ᱠᱚᱣᱟᱜ ᱦᱟᱥᱟ ᱡᱳᱨ ᱛᱮ ᱦᱟᱛᱟᱣ ᱵᱟᱝ ᱜᱟᱱᱚᱜᱼᱟ ᱢᱮᱱᱛᱮ ᱦᱚᱸ ᱢᱟᱱᱚᱛᱟᱱ ᱢᱚᱡᱩᱢᱫᱟᱨ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱟᱭᱯᱤᱮᱞ ᱠᱨᱤᱠᱮᱴ ᱨᱮ ᱛᱮᱦᱮᱧ ᱫᱤᱞᱞᱤ ᱠᱮᱯᱤᱴᱟᱞᱥ ᱟᱨ ᱯᱟᱧᱡᱟᱵᱽ ᱠᱤᱝᱥ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱱᱤᱛ ᱥᱤᱸᱜᱟᱹᱲ ᱵᱨᱟᱵᱚᱱ ᱥᱴᱮᱰᱤᱭᱟᱢ ᱨᱮ ᱦᱩᱭᱩᱜᱚᱜᱼᱟ᱾ ᱦᱚᱞᱟ ᱦᱩᱭᱮᱱ ᱢᱮᱪ ᱨᱮᱫᱚ ᱨᱚᱭᱟᱞ ᱪᱮᱞᱮᱧᱡᱟᱨᱥ ᱵᱮᱝᱜᱟᱞᱩᱨ 18 ᱨᱟᱱ ᱛᱮ ᱞᱚᱠᱷᱱᱚ ᱥᱩᱯᱟᱨ ᱡᱟᱭᱟᱱᱴᱥ ᱮ ᱦᱟᱨᱟᱣ ᱟᱠᱟᱫᱮᱭᱟ᱾ ᱠᱳᱵᱷᱤᱰ ᱩᱱᱩᱪᱟᱹᱲ ᱟᱨ ᱯᱚᱡᱤᱴᱤᱵᱷᱤᱴᱤ ᱨᱮᱴ ᱵᱟᱲᱦᱟᱣ ᱤᱫᱤᱜ ᱠᱟᱱᱛᱮ ᱠᱮᱱᱫᱨᱤᱭᱚ ᱦᱚᱲᱢᱚ ᱥᱟᱶᱟᱨ ᱥᱚᱪᱤᱵᱽ ᱢᱟᱱᱚᱛᱟᱱ ᱨᱟᱡᱮᱥ ᱵᱷᱩᱥᱚᱱ ᱫᱤᱞᱞᱤ, ᱦᱚᱨᱤᱭᱟᱱᱟ, ᱩᱛᱛᱚᱨ ᱯᱨᱚᱫᱮᱥ, ᱢᱚᱦᱟᱨᱟᱥᱴᱨᱚ ᱟᱨ ᱢᱤᱡᱳᱨᱟᱢ ᱯᱚᱱᱚᱛ ᱪᱤᱴᱷᱤ ᱠᱳᱞ ᱟᱠᱟᱣᱟᱫ ᱠᱚᱣᱟ᱾ ᱢᱟᱱᱚᱛᱟᱱ ᱨᱟᱡᱮᱥ ᱵᱷᱩᱥᱚᱱ ᱩᱱᱩᱪᱟᱹᱲ ᱵᱟᱝ ᱪᱷᱟᱨᱟᱣ ᱫᱤᱥᱟᱹ ᱞᱮᱛᱟᱲ ᱱᱚᱡᱚᱨᱫᱟᱨᱤ ᱯᱚᱨᱟᱢᱮᱥ ᱮ ᱮᱢ ᱟᱠᱟᱱᱟ᱾ ᱠᱳᱵᱷᱤᱰ ᱢᱩᱠᱟᱹᱵᱤᱞᱟᱹ ᱫᱤᱥᱟᱹ ᱩᱥᱟᱹᱨᱟ ᱥᱟᱶᱛᱮ ᱞᱟᱹᱠᱛᱤᱭᱟᱱᱟᱜ ᱯᱟᱹᱣᱲᱤ ᱦᱟᱛᱟᱣ ᱠᱟᱛᱷᱟ ᱦᱚᱸ ᱩᱱᱤ ᱪᱤᱴᱷᱤ ᱨᱮ ᱚᱞ ᱟᱠᱟᱱᱟ ᱢᱮᱱᱛᱮ ᱵᱟᱲᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱯᱟᱱᱚᱥᱚᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱟᱱᱚᱥᱚᱠᱷᱤ ᱴᱩᱰᱩ ᱟᱨ ᱵᱟᱞᱤᱠᱟ ᱢᱩᱨᱢᱩ᱾ ᱜᱟᱰᱟ ᱟᱲᱮ ᱟᱲᱮ ᱛᱮ ᱦᱚᱭ ᱛᱮ ᱞᱟᱲᱟ ᱠᱟᱥᱤ ᱜᱮᱞᱮ ᱞᱮᱜᱮ ᱞᱮᱜᱮ, ᱦᱚᱭ ᱛᱮ ᱞᱟᱲᱟ ᱠᱟᱥᱤ ᱜᱮᱞᱮ ᱞᱮᱜᱮ ᱞᱮᱜᱮ᱾ ᱵᱷᱟᱱᱩ ᱥᱟᱹᱠᱷᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱱᱩ ᱥᱟᱹᱠᱷᱤ ᱴᱩᱰᱩ ᱟᱨ ᱵᱟᱞᱤᱠᱟ ᱢᱩᱨᱢᱩ᱾ ᱱᱤᱛᱚᱜ ᱫᱚ ᱯᱷᱩᱱᱩᱨᱜᱟᱹᱞ ᱟᱲᱟᱝ᱾ ᱱᱚᱣᱟ ᱨᱮᱵᱚᱱ ᱟᱸᱡᱚᱢᱟ ᱵᱟᱹᱡᱟᱹᱞ ᱥᱚᱨᱮᱱ ᱵᱟᱵᱚᱫ ᱛᱮ᱾ ᱞᱟᱹᱭ ᱫᱟᱭ ᱛᱚᱱᱚᱞ ᱢᱩᱨᱢᱩ᱾ ᱟᱵᱚ ᱫᱤᱥᱚᱢ ᱯᱷᱩᱨᱜᱟᱹᱞ ᱮᱱ ᱨᱮᱭᱟᱜ 75ᱟᱜ ᱵᱟᱹᱪᱷᱲᱤ ᱵᱟᱵᱚᱛ ᱟᱡᱟᱫᱤ ᱠᱟ ᱚᱢᱨᱤᱛ ᱢᱚᱦᱳᱛᱥᱚᱵ ᱯᱚᱨᱵᱟᱥᱚᱜ ᱞᱟᱥᱟᱬᱦᱮᱛᱮ ᱟᱵᱚ ᱫᱚ ᱯᱷᱩᱨᱜᱟᱹᱞ ᱞᱟᱲᱟᱣᱱᱟ ᱨᱮᱱ ᱢᱟᱭᱟᱢ ᱜᱚᱦᱟ ᱠᱚᱵᱚᱱ ᱩᱭᱦᱟᱹᱨᱮᱫ ᱠᱚ ᱠᱟᱱᱟ᱾ ᱵᱷᱟᱨᱚᱛ ᱫᱤᱥᱚᱢ ᱨᱮᱭᱟᱜ ᱯᱟᱹᱦᱤᱞ ᱯᱷᱩᱨᱜᱟᱹᱞ ᱞᱟᱹᱲᱦᱟᱹᱭ ᱠᱚᱨᱮ ᱢᱤᱫᱴᱮᱱ ᱢᱟᱨᱟᱝ ᱥᱟᱱᱛᱟᱞ ᱦᱩᱞ ᱨᱮᱱ ᱟᱭᱢᱟ ᱦᱩᱞᱜᱟᱹᱨᱤ ᱠᱚᱣᱟᱜ ᱠᱟᱛᱷᱟ ᱜᱮ ᱟᱫ ᱟᱠᱟᱱᱟ, ᱦᱤᱲᱤᱧ ᱟᱠᱟᱱᱟ᱾ ᱥᱟᱨᱮᱡ ᱢᱮᱱᱟᱜᱼᱟ ᱮᱠᱮᱱ ᱫᱤᱥᱚᱢ ᱦᱚᱲᱟᱜ ᱢᱚᱪᱟ ᱨᱮ ᱩᱱᱠᱩ ᱵᱟᱵᱚᱛ ᱠᱟᱹᱦᱱᱤ, ᱠᱤᱥᱟᱹ, ᱥᱮᱨᱮᱧ ᱟᱨ ᱟᱸᱡᱚᱢ ᱪᱟᱞ ᱠᱟᱛᱷᱟ ᱠᱚ, ᱚᱠᱟ ᱫᱚ ᱯᱤᱲᱦᱤ ᱠᱷᱚᱱ ᱯᱤᱲᱦᱤ ᱮᱠᱮᱱ ᱢᱚᱪᱟ ᱢᱚᱪᱟ ᱛᱮᱜᱮ ᱛᱮᱦᱮᱧ ᱦᱟᱹᱵᱤᱡ ᱴᱤᱠᱟᱹᱣ ᱛᱟᱦᱮᱸ ᱢᱮᱱᱟᱜᱼᱟ᱾ ᱛᱮᱦᱮᱧ ᱫᱚ ᱥᱟᱱᱛᱟᱞ ᱦᱩᱞ ᱨᱮᱱ ᱚᱱᱠᱟ ᱜᱮ ᱢᱤᱫᱴᱮᱱ ᱵᱤᱨ ᱵᱟᱱᱴᱟ ᱵᱟᱹᱡᱟᱹᱞ ᱥᱚᱨᱮᱱ ᱵᱟᱵᱚᱛ ᱛᱮᱵᱚᱱ ᱵᱟᱰᱟᱭ ᱡᱚᱝᱟ, ᱚᱠᱚᱭ ᱫᱚ ᱥᱟᱱᱛᱟᱞ ᱞᱳᱠ ᱜᱟᱛᱷᱟ ᱨᱮᱱ ᱢᱤᱫ ᱠᱤᱝᱵᱚᱫᱚᱱᱛᱤ ᱦᱤᱨᱳ ᱜᱮ ᱠᱟᱱ᱾ ᱦᱚᱲ ᱠᱚ ᱢᱮᱱᱟ, ᱦᱩᱞ ᱮᱦᱚᱵ ᱞᱮᱱ ᱚᱠᱛᱮ 30 ᱡᱩᱱ 1855 ᱦᱤᱞᱳᱜ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱦᱚᱦᱚ ᱛᱮ ᱚᱨᱟᱢ ᱞᱮᱱ ᱵᱷᱚᱜᱽᱱᱟᱰᱤ ᱴᱟᱺᱰᱤ ᱨᱮᱭᱟᱜ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱟᱠᱚ ᱟᱛᱳ ᱨᱮᱱ ᱠᱚ ᱥᱟᱶ ᱢᱤᱫᱴᱮᱱ ᱱᱮ ᱜᱮ ᱦᱟᱨᱟ ᱡᱩᱣᱟᱹᱱ ᱠᱚᱲᱟ ᱥᱮᱴᱮᱨᱮ ᱛᱟᱦᱮᱸ ᱠᱟᱱᱟ᱾ ᱩᱱᱤ ᱫᱚ ᱠᱟᱞᱦᱟᱡᱷᱚᱨ ᱟᱛᱳ ᱨᱮᱱ ᱵᱟᱹᱡᱟᱹᱞ ᱥᱚᱨᱮᱱ ᱜᱮ᱾ ᱱᱚᱣᱟ ᱠᱟᱞᱦᱟᱡᱷᱚᱨ ᱟᱛᱳ ᱫᱚ ᱱᱤᱛᱟᱜ ᱡᱷᱟᱨᱠᱷᱚᱸᱰ ᱨᱟᱡᱽᱥᱴᱤ ᱨᱮᱭᱟᱜ ᱜᱳᱰᱰᱟ ᱡᱤᱞᱟᱹ ᱨᱮᱭᱟᱜ ᱥᱩᱱᱫᱚᱨ ᱯᱟᱦᱟᱲᱤ ᱯᱨᱚᱠᱷᱚᱸᱰ ᱨᱮ ᱢᱮᱱᱟᱜᱼᱟ᱾ ᱵᱟᱹᱡᱟᱹᱞ ᱛᱟᱠᱚ ᱫᱚ ᱠᱩᱞᱟᱹᱵ ᱪᱟᱞᱟᱜ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱪᱮᱫ ᱠᱚ ᱠᱟᱨᱚᱱ ᱛᱮ ᱪᱚᱝ ᱟᱱᱟᱴ ᱨᱮᱠᱚ ᱯᱟᱲᱟᱣ ᱞᱮᱱᱟ ᱟᱨ ᱚᱱᱟᱛᱮ ᱢᱟᱦᱟᱡᱚᱱᱟᱜ ᱨᱤᱱ ᱨᱮᱠᱚ ᱵᱚᱞᱚ ᱞᱮᱱᱟ᱾ ᱩᱱᱤ ᱢᱟᱦᱟᱡᱚᱱ ᱨᱩᱯ ᱥᱤᱝ ᱛᱟᱢᱵᱚᱞᱤ ᱫᱚ ᱠᱟᱞᱦᱟᱡᱷᱚᱨ ᱟᱛᱳ ᱥᱩᱨ ᱨᱮᱭᱟᱜ ᱥᱟᱹᱨᱟᱹᱣᱱᱤ ᱵᱟᱡᱟᱨ ᱨᱮᱱᱮ ᱛᱟᱦᱮᱸ ᱠᱟᱱᱟ ᱟᱨ ᱟᱡᱟᱜ ᱯᱟᱹᱨᱥᱤᱭᱟᱹᱨᱟ ᱦᱤᱥᱟᱹᱵ ᱮᱲᱮ ᱦᱚᱛᱮᱛᱮ ᱚᱱᱟ ᱟᱰᱮᱯᱟᱥᱮ ᱨᱮᱱ ᱥᱟᱱᱟᱢ ᱟᱛᱳ ᱨᱮᱱ ᱥᱟᱱᱛᱟᱞ ᱟᱹᱫᱤᱵᱟᱹᱥᱤ ᱠᱚᱫᱚ ᱨᱤᱱ ᱥᱤᱠᱲᱤ ᱛᱮᱭᱮ ᱛᱚᱞ ᱡᱷᱤᱝᱡᱷᱟᱣᱟ ᱟᱠᱟᱫ ᱠᱚ ᱛᱟᱦᱮᱸ ᱠᱟᱱᱟ᱾ ᱩᱱ ᱚᱠᱛᱮ ᱥᱟᱱᱛᱟᱞ ᱦᱚᱯᱚᱱ ᱠᱚᱫᱚ ᱚᱞᱚᱜ ᱯᱟᱲᱦᱟᱣ ᱛᱮ ᱟᱹᱰᱤ ᱞᱤᱪᱟᱹᱲ ᱜᱮᱵᱚ ᱛᱟᱦᱮᱸ ᱠᱟᱱᱟ᱾ ᱟᱨ ᱚᱱᱟ ᱫᱟᱶ ᱨᱮ ᱥᱟᱹᱨᱟᱹᱣᱱᱤ ᱨᱮᱱ ᱨᱩᱯ ᱥᱤᱝ ᱛᱟᱢᱵᱚᱞᱤ ᱥᱮ ᱟᱨᱦᱚᱸ ᱟᱢᱲᱟᱯᱟᱲᱟ ᱨᱮᱱ ᱠᱮᱱᱟᱨᱟᱢ ᱵᱷᱚᱜᱚᱛ ᱥᱮ ᱩᱱᱤ ᱥᱟᱶ ᱥᱩᱛᱩᱜ ᱵᱚᱭᱦᱟ ᱵᱟᱲᱦᱮᱛ ᱨᱮᱱ ᱵᱮᱪᱟᱨᱟᱢ ᱵᱷᱚᱜᱚᱛ ᱮᱢᱟᱱ ᱟᱭᱢᱟ ᱠᱟᱴᱡᱤᱵᱟᱹ ᱥᱩᱫᱽᱠᱷᱳᱨ ᱢᱟᱦᱟᱡᱚᱱ ᱫᱚ ᱨᱤᱱ ᱫᱟᱫᱚᱱ ᱮᱢ ᱠᱟᱛᱮ ᱮᱲᱮ ᱯᱷᱟᱹᱥᱤᱨᱟᱛᱮ 500 ᱯᱩᱨᱥᱟᱭ ᱦᱟᱹᱵᱤᱡ ᱥᱩᱫᱽ ᱠᱚ ᱟᱹᱫᱟᱹᱭ ᱡᱚᱝ ᱠᱟᱱ ᱛᱟᱦᱮᱱᱟ᱾ ᱠᱟᱨᱡᱟ ᱞᱮᱠᱟᱛᱮ ᱦᱳᱲᱳ ᱮᱢᱚᱜ ᱚᱠᱛᱮ ᱫᱚ ᱦᱩᱰᱤᱧ ᱥᱮ ᱠᱷᱮᱪᱚ ᱢᱟᱪᱷᱟ ᱯᱟᱹᱭ ᱛᱮᱠᱚ ᱥᱚᱝ ᱮᱫ ᱛᱟᱦᱮᱸ ᱠᱟᱱᱟ᱾ ᱚᱱᱟ ᱫᱚᱠᱚ ᱢᱮᱛᱟᱜ ᱠᱟᱱ ᱛᱟᱦᱮᱸ ᱠᱟᱱᱟ ᱵᱮᱪᱟᱨᱟᱢ᱾ ᱟᱨ ᱨᱤᱱ ᱦᱟᱞᱟᱭ ᱚᱠᱛᱮ ᱫᱚ ᱢᱟᱨᱟᱝ ᱢᱟᱪᱷᱟ ᱯᱟᱹᱭ ᱛᱮᱠᱚ ᱥᱚᱝᱟ, ᱚᱠᱟ ᱫᱚ ᱠᱮᱱᱟᱨᱟᱢ ᱠᱚ ᱢᱮᱛᱟᱣᱟᱜ ᱠᱟᱱ ᱛᱟᱦᱮᱸᱱ᱾ ᱚᱱᱠᱟᱜᱮ ᱛᱩᱞᱟᱹ ᱛᱮ ᱥᱚᱝ ᱠᱟᱛᱮ ᱮᱢᱚᱜ ᱚᱠᱛᱮ ᱫᱚ ᱦᱩᱰᱤᱧ ᱢᱟᱪᱷᱟ ᱰᱷᱮᱣ, ᱚᱠᱟ ᱫᱚ ᱪᱷᱳᱴᱳ ᱵᱳᱣ ᱠᱚ ᱢᱮᱛᱟᱜ, ᱚᱱᱟ ᱠᱚ ᱵᱮᱣᱦᱟᱨᱮᱫ ᱛᱟᱦᱮᱸ ᱠᱟᱱᱟ᱾ ᱟᱨᱦᱚᱸ ᱨᱤᱱ ᱦᱟᱞᱟ ᱨᱩᱣᱟᱹᱲ ᱚᱠᱛᱮ ᱫᱚ ᱞᱟᱹᱴᱩᱣᱟᱜ ᱰᱷᱮᱣ ᱵᱚᱲᱚ ᱵᱳᱣ ᱵᱮᱣᱦᱟᱨ ᱠᱟᱛᱮ ᱠᱚ ᱥᱚᱝ ᱮᱫ ᱛᱟᱦᱮᱸ ᱠᱟᱱᱟ᱾ ᱩᱱ ᱚᱠᱛᱮ ᱨᱮᱱ ᱢᱤᱫ ᱵᱟᱝᱜᱟᱞᱤ ᱚᱱᱚᱞᱤᱭᱟᱹᱣᱟᱜ ᱠᱚᱵᱤᱛᱟ ᱠᱷᱚᱱ ᱵᱟᱰᱟᱭ ᱧᱟᱢᱚᱜᱼᱟ ᱡᱮ ᱥᱟᱱ ᱪᱟᱸᱫᱚ ᱡᱟᱹᱯᱩᱫ ᱚᱠᱛᱮ ᱡᱟᱦᱟᱸᱭ ᱥᱟᱱᱛᱟᱞ 1 ᱴᱟᱠᱟᱭ ᱫᱷᱟᱨᱟᱣ ᱞᱮᱠᱷᱟᱱ, 8 ᱪᱟᱸᱫᱚ ᱛᱟᱭᱱᱚᱢ ᱯᱷᱟᱹᱜᱩᱱ ᱵᱚᱸᱜᱟ ᱠᱚᱛᱮ ᱜᱮ ᱚᱱᱟ ᱠᱟᱨᱡᱟ ᱫᱚ ᱥᱩᱫᱮ ᱢᱩᱞᱮ 21 ᱴᱟᱠᱟ ᱨᱮ ᱛᱮᱸᱜᱚᱱ ᱠᱟᱱ ᱛᱟᱦᱮᱸ ᱠᱟᱱᱟ᱾ ᱩᱱ ᱫᱤᱱ ᱨᱮᱭᱟᱜ ᱠᱷᱚᱵᱚᱨ ᱠᱟᱜᱚᱡᱽ ᱥᱚᱢᱵᱟᱫ ᱵᱷᱟᱥᱠᱚᱨ ᱨᱮᱭᱟᱜ ᱢᱤᱫ ᱨᱤᱯᱳᱨᱴ ᱠᱷᱚᱱ ᱵᱟᱰᱟᱭᱚᱜ ᱠᱟᱱᱟ, ᱦᱩᱞ ᱫᱮᱞᱟᱫᱤᱞᱤ ᱵᱤᱨᱵᱷᱩᱢ ᱡᱤᱞᱟᱹ ᱨᱮ ᱚᱠᱟ ᱚᱠᱟ ᱴᱚᱴᱷᱟ ᱨᱮ 50 ᱴᱟᱠᱟ ᱠᱟᱨᱡᱟ ᱫᱚ ᱢᱤᱫ ᱥᱮᱨᱢᱟ ᱯᱩᱨᱟᱹᱣ ᱛᱮᱜᱮ ᱥᱩᱫᱮ ᱢᱩᱞᱮ 500 ᱴᱟᱠᱟ ᱜᱟᱱ ᱨᱮᱦᱚᱸ ᱛᱮᱸᱜᱚᱱ ᱠᱟᱱ ᱛᱟᱦᱮᱸ ᱠᱟᱱᱟ᱾ ᱥᱩᱫ ᱨᱮᱭᱟᱜ ᱥᱟᱭᱠᱟᱲᱟ ᱦᱟᱨ ᱛᱤᱱᱟᱹᱜ ᱚᱞ ᱟᱠᱟᱱᱟ, ᱚᱱᱟ ᱵᱟᱝ ᱵᱟᱰᱟᱭ ᱚᱪᱚ ᱠᱟᱛᱮ ᱜᱮ ᱥᱚᱲᱟ ᱢᱚᱱᱟᱱ ᱥᱟᱱᱛᱟᱞ ᱠᱚᱫᱚ ᱨᱤᱱ ᱨᱮᱭᱟᱜ ᱛᱚᱢᱥᱩᱠ ᱨᱮ ᱵᱩᱰᱷᱟᱹ ᱠᱟᱹᱴᱩᱵ ᱠᱚ ᱪᱷᱟᱯ ᱚᱪᱚᱭᱮᱫ ᱠᱚ ᱛᱟᱦᱮᱸ ᱠᱟᱱᱟ᱾ ᱟᱨ ᱛᱟᱭᱚᱢ ᱛᱮ ᱚᱱᱟ ᱩᱫᱩᱜ ᱠᱟᱛᱮ ᱜᱷᱩᱥᱠᱷᱳᱨ ᱯᱩᱞᱤᱥ ᱥᱟᱶ ᱢᱤᱞᱤ ᱵᱷᱚᱜᱚᱛ ᱠᱟᱛᱮ ᱦᱚᱲ ᱦᱚᱯᱚᱱᱟᱜ ᱥᱟᱱᱟᱢ ᱦᱩᱲᱩ ᱪᱟᱣᱞᱮ, ᱢᱤᱦᱩ ᱢᱮᱨᱚᱢ ᱠᱚ ᱦᱟᱺᱰᱤᱭᱮᱫ ᱛᱟᱦᱮᱸ ᱠᱟᱱᱟ᱾ ᱥᱩᱫᱽᱠᱷᱳᱨ ᱢᱟᱦᱟᱡᱚᱱ ᱟᱨ ᱩᱱᱠᱩ ᱥᱟᱶ ᱠᱚ ᱢᱤᱞᱟᱹᱣ ᱟᱠᱟᱱ ᱠᱟᱴᱡᱤᱵᱟᱹ ᱯᱩᱞᱤᱥ ᱠᱚᱣᱟᱜ ᱱᱚᱝᱠᱟᱱ ᱱᱟᱦᱟᱪᱟᱨ ᱛᱮ ᱜᱚᱴᱟ ᱥᱟᱱᱛᱟᱞ ᱫᱤᱥᱚᱢ ᱫᱚ ᱡᱟᱨᱠᱷᱟᱨᱚᱜ ᱠᱟᱱ ᱛᱟᱦᱮᱱᱟ ᱟᱨ ᱦᱚᱲ ᱠᱚᱣᱟᱜ ᱢᱚᱱᱮ ᱨᱮ ᱦᱩᱞ ᱥᱮᱸᱜᱮᱞ ᱫᱚ ᱢᱚᱸᱰᱚᱜ ᱢᱚᱸᱰᱚᱜ ᱫᱷᱩᱨᱟᱹᱣ ᱰᱷᱚᱵ ᱟᱠᱟᱱ ᱛᱟᱦᱮᱸ ᱠᱟᱱᱟ᱾ ᱵᱟᱹᱡᱟᱹᱞ ᱫᱚ ᱠᱟᱹᱴᱤᱡ ᱠᱷᱚᱱ ᱜᱮᱭ ᱧᱮᱞ ᱟᱹᱜᱩ ᱞᱮᱫᱟ ᱚᱠᱟ ᱞᱮᱠᱟ ᱨᱩᱯ ᱥᱤᱝ ᱛᱟᱢᱵᱚᱞᱤ ᱢᱟᱦᱟᱡᱚᱱ ᱫᱚ ᱟᱠᱚᱣᱟᱜ ᱠᱷᱟᱹᱨᱟᱹᱭ ᱠᱷᱚᱱ ᱜᱮ ᱢᱟᱸᱰᱟ ᱦᱩᱲᱩᱭ ᱜᱮᱢᱮᱨ ᱡᱚᱝ ᱠᱟᱱ ᱛᱟᱦᱮᱸ ᱠᱟᱱᱟ, ᱨᱤᱱ ᱨᱮᱭᱟᱜ ᱥᱩᱫ ᱥᱚᱥᱚᱫ ᱢᱮᱱᱛᱮ᱾ ᱡᱟᱣᱜᱮᱭ ᱧᱮᱞ ᱞᱮᱫᱟ, ᱵᱚᱪᱷᱚᱨ ᱵᱚᱪᱷᱚᱨ ᱢᱟᱦᱟᱡᱚᱱ ᱨᱮᱱ ᱦᱚᱲ ᱠᱚ ᱟᱠᱚᱨᱮᱱ ᱢᱚᱡᱽ ᱢᱚᱡᱽ ᱜᱟᱹᱭ ᱥᱮ ᱢᱤᱦᱩ ᱟᱨ ᱢᱮᱨᱚᱢ ᱠᱚ ᱞᱟᱜᱟ ᱤᱫᱤᱭᱮᱫ ᱠᱚᱣᱟ ᱢᱮᱱᱛᱮ᱾ ᱮᱱ ᱨᱮᱦᱚᱸ ᱠᱟᱛᱷᱟᱭ ᱨᱤᱱ ᱜᱮ ᱵᱟᱝ ᱥᱚᱫᱚᱜ ᱠᱟᱱ᱾ ᱚᱱᱠᱟ ᱫᱚᱥᱟ ᱨᱮᱜᱮ ᱢᱤᱫ ᱦᱤᱞᱳᱜ ᱫᱚ ᱟᱯᱟᱛ ᱛᱮᱫ ᱫᱚᱭᱮ ᱦᱟᱱᱟᱯᱩᱨᱤᱭᱮᱱᱟ ᱟᱨ ᱨᱤᱱ ᱠᱟᱨᱡᱟ ᱨᱮ ᱛᱚᱞ ᱟᱠᱟᱱ ᱜᱷᱟᱨᱚᱸᱡᱽ ᱪᱟᱞᱟᱣ ᱨᱮᱭᱟᱜ ᱦᱟᱢᱟᱞ ᱵᱚᱡᱷᱟ ᱫᱚ ᱵᱟᱹᱡᱟᱹᱞᱟᱜ ᱛᱟᱨᱮᱱ ᱨᱮ ᱦᱮᱡ ᱯᱟᱲᱟᱣᱱᱟ᱾ ᱵᱟᱹᱡᱟᱹᱞ ᱫᱚ ᱟᱠᱚᱨᱮᱱ ᱜᱟᱹᱭ ᱰᱟᱝᱨᱟ ᱠᱚ ᱪᱷᱟᱰᱟ ᱦᱚᱸ ᱞᱟᱡ ᱟᱹᱥᱩᱞᱚᱜ ᱞᱟᱹᱜᱤᱫ ᱟᱠᱚ ᱟᱛᱳ ᱨᱮᱱ ᱟᱨ ᱦᱚᱲ ᱠᱚᱨᱮᱱ ᱢᱟᱞᱡᱟᱞ ᱠᱚᱦᱚᱸ ᱜᱩᱯᱤᱭᱮ ᱤᱫᱤ ᱠᱚᱣᱟ ᱟᱠᱚ ᱟᱛᱳ ᱥᱩᱨ ᱥᱟᱶᱞᱟ ᱰᱩᱝᱨᱤ ᱥᱮᱱ, ᱟᱨ ᱢᱚᱱᱮ ᱨᱮᱭᱟᱜ ᱦᱟᱨᱚᱱ ᱠᱚᱥᱴᱚ ᱦᱤᱲᱤᱧ ᱠᱟᱜ ᱞᱟᱹᱜᱤᱫ ᱜᱩᱯᱤ ᱴᱟᱺᱰᱤ ᱨᱮᱜᱮ ᱧᱚᱦᱚᱲ ᱧᱚᱦᱚᱲ ᱛᱤᱨᱭᱳᱭ ᱚᱨᱚᱝᱟ᱾ ᱢᱮᱱ ᱟᱠᱚ, ᱵᱟᱹᱡᱟᱹᱞᱟᱜ ᱛᱤᱨᱭᱳ ᱚᱨᱚᱝ ᱨᱮᱫᱚ ᱡᱟᱹᱫᱩ ᱞᱮᱠᱟᱱᱟᱜ ᱛᱟᱦᱮᱸ ᱠᱟᱱᱟ᱾ ᱱᱩᱱᱟᱹᱜ ᱢᱚᱡᱽ ᱛᱤᱨᱭᱳᱭ ᱚᱨᱚᱝᱟ, ᱠᱟᱛᱷᱟᱭ ᱡᱟᱦᱟᱸᱭ ᱜᱮᱠᱚ ᱟᱸᱡᱚᱢ ᱢᱩᱦᱱᱤ ᱩᱛᱟᱹᱨᱚᱜ ᱠᱟᱱ ᱛᱟᱦᱮᱸ ᱠᱟᱱᱟ ᱠᱚ᱾ ᱚᱱᱠᱟᱜᱮ ᱢᱤᱫ ᱦᱤᱞᱳᱜ ᱵᱟᱹᱡᱟᱹᱞ ᱫᱚ ᱜᱩᱯᱤ ᱴᱟᱺᱰᱤ ᱨᱮ ᱛᱤᱨᱭᱳᱭ ᱚᱨᱚᱝ ᱮᱫ ᱛᱟᱦᱮᱸ ᱠᱟᱱᱟ᱾ ᱧᱮᱞ ᱢᱮ, ᱨᱩᱯᱥᱤᱝ ᱛᱟᱢᱵᱚᱞᱤ ᱢᱟᱦᱟᱡᱚᱱ ᱫᱚ ᱩᱱᱤ ᱯᱟᱸᱡᱟ ᱯᱟᱸᱡᱟ ᱛᱮ ᱥᱟᱫᱚᱢ ᱨᱮ ᱫᱮᱡ ᱠᱟᱛᱮ ᱚᱸᱰᱮᱭᱮ ᱥᱮᱴᱮᱨᱮᱱ᱾ ᱢᱮᱛᱟᱭ ᱠᱟᱱᱟᱭ, "ᱦᱮᱸᱫᱟᱭᱟ ᱵᱟᱹᱡᱟᱹᱞ, ᱟᱹᱯᱩᱢ ᱢᱟᱭ ᱜᱚᱡ ᱵᱟᱹᱜᱤᱭᱟᱫ ᱯᱮ, ᱟᱫᱚ ᱩᱱᱤᱭᱟᱜ ᱨᱤᱱ ᱠᱟᱨᱡᱟ ᱫᱚ ᱵᱟᱢ ᱥᱚᱫᱟ?" ᱢᱤᱫ ᱜᱷᱟᱹᱲᱤ ᱪᱮᱫ ᱠᱚ ᱪᱚᱝ ᱦᱩᱫᱤᱥ ᱠᱟᱛᱮ ᱵᱟᱹᱡᱟᱹᱞ ᱫᱚᱭ ᱢᱮᱱ ᱨᱩᱣᱟᱹᱲ ᱠᱮᱫᱟ, "ᱦᱮᱸᱫᱟ ᱢᱟᱦᱟᱡᱚᱱ, ᱩᱱ ᱫᱤᱱ ᱠᱷᱚᱱ ᱤᱧ ᱵᱟᱵᱟ ᱢᱟ ᱥᱚᱥᱚᱫ ᱨᱮᱜᱮᱭᱮ ᱛᱟᱦᱮᱸ ᱠᱟᱱ, ᱟᱫᱚ ᱪᱮᱫ ᱵᱟᱝ ᱥᱚᱫ ᱟᱠᱟᱱᱟ?" ᱨᱩᱯᱥᱤᱝ ᱛᱟᱢᱵᱚᱞᱤ ᱫᱚᱭ ᱢᱮᱱ ᱠᱮᱫᱟ, "ᱵᱟᱝ ᱭᱟ, ᱵᱟᱝ ᱥᱚᱫ ᱟᱠᱟᱱᱟ᱾" ᱟᱫᱚ ᱵᱟᱹᱡᱟᱹᱞᱮ ᱢᱮᱱ ᱠᱮᱫᱟ, "ᱮ ᱢᱟᱦᱟᱡᱚᱱ, ᱮᱢᱚᱜ ᱞᱮᱠᱟ ᱡᱟᱹᱥᱛᱤ ᱪᱮᱫ ᱦᱚᱸ ᱢᱟ ᱟᱨ ᱵᱟᱝ ᱥᱟᱨᱮᱡ ᱟᱠᱟᱱ᱾ ᱟᱫᱚ ᱤᱧᱟᱜ ᱯᱟᱞ ᱨᱮᱱ ᱥᱚᱨᱚᱥ ᱢᱤᱫᱴᱮᱱ ᱛᱚᱣᱟᱭ ᱜᱟᱹᱭ ᱤᱧ ᱮᱢᱟᱢ ᱠᱷᱟᱱ, ᱚᱱᱟ ᱨᱤᱱ ᱫᱚ ᱚᱦᱚᱢ ᱢᱟᱹᱠᱩᱵ ᱠᱮᱛᱤᱧᱟ?" ᱢᱟᱦᱟᱡᱚᱱᱮ ᱢᱮᱱ ᱠᱮᱫᱟ, "ᱦᱮᱸ, ᱦᱮᱸ, ᱪᱮᱫᱟᱜ ᱵᱟᱝ? ᱫᱤᱱᱤ, ᱚᱠᱚᱨ?" ᱟᱫᱚ ᱵᱟᱹᱡᱟᱹᱞ ᱫᱚᱭ ᱢᱮᱛᱟᱣᱟᱫᱮᱭᱟ, "ᱢᱤᱦᱩ ᱫᱚ ᱱᱩᱱᱩ ᱟᱹᱣᱨᱤ ᱵᱟᱹᱜᱤᱭᱟ, ᱟᱨ ᱛᱷᱚᱲᱟ ᱫᱤᱱ ᱛᱟᱺᱜᱤᱭ ᱢᱮ᱾" ᱟᱨ ᱚᱱᱠᱟ ᱢᱮᱱ ᱠᱟᱛᱮ ᱩᱱᱤ ᱫᱚ ᱢᱟᱦᱟᱡᱚᱱ ᱫᱟᱨᱟᱭ ᱪᱟᱸᱫᱚ ᱨᱮᱭᱟᱜ ᱢᱤᱫ ᱫᱤᱱ ᱦᱤᱡᱩᱜ ᱞᱟᱹᱜᱤᱫ ᱮ ᱱᱮᱸᱰᱟᱣᱟᱫᱮᱭᱟ᱾ ᱢᱟᱦᱟᱡᱚᱱᱮ ᱚᱱᱠᱟᱣᱟᱫᱮ ᱨᱮᱦᱚᱸ, ᱵᱟᱹᱡᱟᱹᱞᱟᱜ ᱢᱚᱱᱮ ᱨᱮᱫᱚ ᱟᱯᱟᱛ ᱵᱤᱫᱟᱹᱞ ᱠᱷᱚᱱᱮ ᱧᱮᱞ ᱟᱹᱜᱩ ᱟᱠᱟᱫ ᱢᱟᱦᱟᱡᱚᱱᱟᱜ ᱚᱛᱛᱟᱪᱟᱨ ᱨᱮᱭᱟᱜ ᱠᱟᱛᱷᱟ ᱜᱮ ᱜᱩᱨᱞᱟᱹᱣ ᱵᱟᱲᱟᱭ ᱠᱟᱱ ᱛᱟᱦᱮᱱᱟ᱾ ᱟᱨᱮ ᱫᱤᱥᱟᱹᱭᱮᱫ ᱛᱟᱦᱮᱸ ᱠᱟᱱᱟ ᱵᱷᱚᱜᱽᱱᱟᱰᱤ ᱴᱟᱺᱰᱤ ᱨᱮ ᱥᱤᱫᱚ ᱢᱩᱨᱢᱩᱣᱟᱜ ᱚᱱᱟ ᱦᱚᱦᱚ, "ᱛᱤᱦᱤᱧ ᱠᱷᱚᱱ ᱵᱟᱹᱱᱩᱜ ᱠᱚᱣᱟ ᱪᱤᱞᱮ ᱢᱟᱦᱟᱡᱚᱱ, ᱵᱟᱹᱱᱩᱜ ᱠᱚᱣᱟ ᱪᱤᱞᱮ ᱯᱩᱞᱤᱥ ᱟᱨ ᱤᱝᱨᱮᱡᱽ ᱥᱚᱨᱠᱟᱨ, ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾" ᱩᱱᱤ ᱫᱚ ᱚᱱᱟ ᱠᱚ ᱜᱩᱱᱟᱹᱱ ᱛᱮ ᱢᱚᱱᱮ ᱨᱮ ᱜᱚᱴᱟ ᱩᱨᱤᱡ ᱠᱮᱫᱟ, ᱱᱮᱰᱟᱣᱟᱜ ᱫᱤᱱ ᱨᱮ ᱢᱚᱦᱟᱡᱚᱱ ᱫᱚ ᱡᱚᱛᱷᱟᱛ ᱡᱚᱵᱟᱵ ᱮ ᱮᱢᱟᱭᱟ ᱢᱮᱱᱛᱮ᱾ ᱟᱨ ᱚᱱᱠᱟ ᱞᱮᱠᱟ ᱩᱱᱤ ᱫᱚ ᱢᱤᱫᱴᱮᱱ ᱞᱟᱥᱮᱨ ᱛᱟᱨᱣᱟᱲᱮ ᱦᱟᱯᱮ ᱦᱟᱯᱮ ᱛᱮ ᱤᱫᱤ ᱠᱟᱛᱮ ᱜᱟᱹᱭ ᱮ ᱜᱩᱯᱤ ᱚᱱᱟ ᱰᱩᱝᱨᱤ ᱥᱩᱨ ᱨᱮ ᱢᱤᱫ ᱴᱷᱟᱶ ᱨᱮ ᱯᱤᱸᱰᱷᱟᱹ ᱞᱟᱛᱟᱨ ᱠᱷᱚᱨᱞᱚᱝ ᱨᱮ ᱩᱠᱩ ᱫᱚᱦᱚ ᱠᱟᱫᱟ᱾ ᱱᱮᱰᱟ ᱦᱤᱞᱳᱜ ᱨᱩᱯᱥᱤᱝ ᱛᱟᱢᱵᱚᱞᱤ ᱢᱟᱦᱟᱡᱚᱱ ᱫᱚ ᱥᱟᱫᱚᱢ ᱨᱮ ᱫᱮᱡ ᱠᱟᱛᱮ ᱟᱨᱦᱚᱸ ᱜᱩᱯᱤ ᱴᱟᱺᱰᱤ ᱨᱮ ᱵᱟᱹᱡᱟᱹᱞ ᱮ ᱥᱮᱱ ᱧᱟᱯᱟᱢ ᱠᱮᱫᱮᱭᱟ ᱟᱨᱮ ᱢᱮᱛᱟᱫᱮᱭᱟ, "ᱚᱠᱚᱨᱭᱟ ᱵᱟᱹᱡᱟᱹᱞ, ᱫᱤᱱᱤ ᱩᱱᱤ ᱛᱚᱣᱟᱭ ᱜᱟᱹᱭ ᱫᱚ ᱤᱢᱟᱹᱧ ᱢᱮ᱾" ᱵᱟᱹᱡᱟᱹᱞ ᱫᱚᱭ ᱩᱫᱩᱜ ᱟᱭ ᱠᱟᱱᱟ, "ᱦᱮᱸ ᱢᱟᱦᱟᱡᱚᱱ, ᱫᱮᱞᱟ, ᱦᱟᱹᱱᱤ ᱦᱟᱸᱰᱮᱭᱮ ᱟᱹᱛᱤᱧ ᱠᱟᱱ, ᱫᱮᱞᱟ, ᱮᱢᱟᱢ ᱠᱟᱹᱱᱟᱹᱧ᱾" ᱟᱨ ᱚᱱᱠᱟ ᱚᱱᱠᱟᱛᱮ ᱜᱟᱹᱭ ᱩᱫᱩᱜ ᱩᱫᱩᱜ ᱚᱱᱟ ᱰᱩᱝᱨᱤ ᱥᱩᱨ ᱚᱠᱟ ᱴᱷᱮᱱ ᱛᱟᱨᱣᱟᱲᱮᱭᱮ ᱩᱠᱩ ᱟᱠᱟᱫ ᱛᱟᱦᱮᱸ ᱠᱟᱱ, ᱚᱱᱛᱮᱭᱮ ᱤᱫᱤ ᱠᱮᱫᱮᱭᱟ᱾ ᱠᱟᱛᱷᱟ ᱨᱚᱲ ᱨᱚᱲ ᱛᱮ ᱢᱟᱦᱟᱡᱚᱱ ᱛᱷᱚᱲᱟᱭ ᱞᱟᱦᱟ ᱚᱪᱚᱣᱟᱫᱮᱭᱟ ᱟᱨ ᱚᱱᱟ ᱠᱷᱚᱨᱞᱚᱝ ᱨᱮ ᱩᱠᱩ ᱫᱚᱦᱚ ᱟᱠᱟᱫ ᱛᱟᱨᱣᱟᱲᱮ ᱩᱰᱩᱠ ᱠᱟᱛᱮ ᱥᱟᱫᱚᱢ ᱨᱮ ᱫᱮᱡ ᱟᱠᱟᱱ ᱨᱩᱯᱥᱤᱝ ᱛᱟᱢᱵᱚᱞᱤ ᱢᱟᱦᱟᱡᱚᱱᱟᱜ ᱦᱚᱴᱚᱜ ᱜᱮᱭᱮ ᱦᱮᱞᱮᱡ ᱠᱩᱴᱨᱟᱹ ᱠᱮᱫ ᱛᱟᱭᱟ᱾ ᱟᱫᱚ ᱩᱱᱤᱭᱟᱜ ᱠᱩᱴᱨᱟᱹ ᱵᱚᱦᱚᱜ ᱪᱷᱩᱴᱭᱟᱹᱣ ᱠᱟᱛᱮ ᱵᱟᱹᱡᱟᱹᱞ ᱫᱚ ᱥᱟᱣᱞᱟ ᱰᱩᱝᱨᱤ ᱢᱩᱛᱷᱱᱤ ᱨᱮ ᱫᱮᱡ ᱮᱱᱟ ᱟᱨ ᱟᱴ ᱟᱲᱟᱝ ᱛᱮᱭ ᱦᱚᱦᱚ ᱠᱮᱫᱟ, "ᱛᱤᱦᱤᱧ ᱫᱚ ᱮᱠᱮᱱ ᱟᱹᱯᱩᱧ ᱢᱚᱛᱚᱣᱟᱜ ᱨᱤᱱ ᱫᱚ ᱵᱟᱝ, ᱱᱚᱣᱟ ᱟᱰᱮ ᱯᱟᱥᱮ ᱨᱮᱱ ᱥᱟᱱᱟᱢ ᱦᱚᱲᱟᱜ ᱠᱟᱨᱡᱟ ᱫᱚ ᱯᱷᱟᱨ ᱠᱟᱹᱴᱤᱭᱮᱱᱟ, ᱢᱮᱛᱟᱜ ᱢᱮ ᱥᱚᱫ ᱮᱱᱟ᱾" ᱟᱫᱚ ᱤᱱᱟᱹ ᱛᱟᱭᱚᱢ ᱵᱟᱹᱡᱟᱹᱞ ᱫᱚ ᱚᱲᱟᱜ ᱛᱮ ᱵᱟᱝ ᱨᱩᱣᱟᱹᱲ ᱠᱟᱛᱮ ᱚᱱᱟ ᱰᱩᱝᱨᱤ ᱨᱮᱜᱮ ᱩᱠᱩ ᱨᱮᱭ ᱛᱟᱦᱮᱱᱟ᱾ ᱮᱠᱮᱱ ᱩᱱᱤᱭᱟᱜ ᱛᱤᱨᱭᱳ ᱜᱮ ᱜᱚᱴᱟ ᱵᱟᱹᱭᱦᱟᱹᱲ ᱟᱸᱡᱚᱢ ᱧᱟᱢᱚᱜᱼᱟ᱾ ᱱᱚᱛᱮ ᱨᱩᱯᱥᱤᱝ ᱛᱟᱢᱵᱚᱞᱤᱭᱟᱜ ᱵᱚᱦᱚᱜ ᱜᱮᱫ ᱢᱟᱹᱲᱤ ᱥᱟᱹᱨᱟᱹᱣᱱᱤ ᱵᱟᱡᱟᱨ ᱨᱮ ᱥᱟᱫᱚᱢ ᱫᱮᱭᱟ ᱨᱮ ᱪᱚᱜᱷᱮ ᱜᱮ ᱥᱮᱴᱮᱨ ᱞᱮᱱᱛᱮ ᱛᱷᱟᱱᱟ ᱯᱩᱞᱤᱥ ᱫᱚ ᱵᱟᱹᱡᱟᱹᱞ ᱠᱚ ᱥᱮᱸᱫᱽᱨᱟᱭᱮᱭᱟ, ᱢᱮᱱᱠᱷᱟᱱ ᱵᱟᱠᱚ ᱧᱟᱢᱮᱭᱟ᱾ ᱟᱫᱚ ᱯᱩᱞᱤᱥ ᱨᱮᱱ ᱵᱷᱤᱫᱤᱭᱟᱹ ᱫᱚ ᱠᱟᱞᱦᱟᱡᱷᱚᱨ ᱟᱛᱳ ᱨᱮᱱ ᱜᱮ ᱚᱠᱚᱭ ᱠᱚ ᱥᱟᱶ ᱪᱚᱝ ᱢᱤᱥ ᱠᱟᱛᱮ ᱢᱤᱫᱴᱮᱱ ᱮᱱᱮᱡ ᱥᱮᱨᱮᱧ ᱟᱠᱷᱲᱟ ᱠᱚ ᱚᱨᱟᱢ ᱚᱪᱚ ᱠᱮᱫᱟ᱾ ᱵᱟᱹᱡᱟᱹᱞ ᱫᱚ ᱨᱩᱥᱤᱠᱟ ᱦᱚᱲ, ᱥᱟᱺᱜᱤᱧ ᱠᱷᱚᱱ ᱥᱮᱨᱮᱧ ᱵᱟᱱᱟᱢ ᱨᱮᱭᱟᱜ ᱥᱟᱰᱮ ᱟᱸᱡᱚᱢ ᱠᱟᱛᱮ ᱡᱤᱣᱤ ᱵᱟᱭ ᱴᱟᱨᱦᱟᱣ ᱫᱟᱲᱮ ᱞᱮᱫᱟ᱾ ᱥᱮᱱ ᱮᱱᱟᱭ ᱚᱱᱟ ᱟᱠᱷᱲᱟ ᱨᱮ᱾ ᱚᱸᱰᱮ ᱩᱱᱤ ᱫᱚ ᱚᱠᱚᱭ ᱟᱛᱳ ᱦᱚᱲ ᱦᱚᱸ ᱵᱟᱠᱚ ᱥᱟᱵ ᱚᱪᱚ ᱞᱮᱫᱮᱭᱟ, ᱢᱮᱱᱠᱷᱟᱱ ᱩᱱᱤᱭᱟᱜ ᱥᱚᱨᱚᱥ ᱛᱤᱨᱭᱳ ᱚᱨᱚᱝ ᱟᱨ ᱵᱟᱱᱟᱢ ᱨᱩ ᱛᱮ ᱯᱩᱞᱤᱥ ᱨᱮᱱ ᱵᱷᱤᱫᱤᱭᱟᱹ ᱫᱚᱠᱚ ᱱᱤᱴ ᱟᱱᱟ, ᱱᱩᱭ ᱠᱟᱱ ᱜᱮᱭᱟᱭ ᱵᱟᱹᱡᱟᱹᱞ ᱫᱚ, ᱟᱨ ᱠᱚ ᱥᱟᱵ ᱠᱮᱫᱮᱭᱟ᱾ ᱠᱟᱹᱦᱛᱩᱨ ᱨᱮ ᱢᱮᱱᱟᱜᱼᱟ, ᱥᱮᱨᱮᱧ ᱦᱚᱸᱠᱚ ᱥᱮᱨᱮᱧᱟ᱾ ᱛᱤ ᱨᱮ ᱦᱟᱹᱲᱤ ᱟᱨ ᱡᱟᱸᱜᱟ ᱨᱮ ᱵᱤᱲᱤ ᱦᱩᱨᱟᱹᱲ ᱠᱟᱛᱮ ᱥᱤᱠᱲᱤ ᱛᱮ ᱛᱚᱞ ᱵᱟᱹᱡᱟᱹᱞ ᱛᱤᱱᱨᱮ ᱥᱤᱦᱲᱤ ᱡᱮᱦᱮᱞ ᱛᱮᱠᱚ ᱤᱫᱤᱭᱮᱫᱮ ᱛᱟᱦᱮᱱᱟ, ᱩᱱ ᱨᱮᱦᱚᱸ ᱜᱚᱴᱟ ᱦᱚᱨ ᱩᱱᱤ ᱫᱚ ᱵᱤᱱ ᱢᱤᱨᱞᱩᱝ ᱛᱤᱨᱭᱳ ᱜᱮᱭᱮ ᱚᱨᱚᱝ ᱤᱫᱤ ᱞᱮᱫᱟ᱾ ᱥᱤᱦᱲᱤ ᱠᱳᱨᱴ ᱨᱮ ᱵᱟᱹᱡᱟᱹᱞᱟᱜ ᱵᱤᱪᱟᱹᱨ ᱦᱩᱭ ᱮᱱᱟ ᱟᱨ ᱨᱩᱯ ᱥᱤᱝ ᱛᱟᱢᱵᱚᱞᱤ ᱢᱟᱦᱟᱡᱚᱱ ᱜᱚᱡᱮ ᱟᱹᱯᱟᱹᱭ ᱛᱮ ᱵᱟᱹᱡᱟᱹᱞᱟᱜ ᱫᱚ ᱯᱟᱹᱥᱤ ᱨᱮᱭᱟᱜ ᱥᱟᱹᱡᱟᱹᱭ ᱠᱚ ᱦᱩᱠᱩᱢ ᱠᱮᱫᱟ᱾ ᱤᱱᱟᱹ ᱛᱟᱭᱚᱢ ᱴᱷᱤᱠ ᱪᱮᱫ ᱦᱩᱭ ᱞᱮᱱᱟ, ᱚᱱᱟ ᱫᱚ ᱟᱹᱰᱤ ᱵᱟᱝ ᱯᱩᱥᱴᱟᱹᱣᱟ᱾ ᱢᱮᱱ ᱟᱠᱚ, ᱟᱡᱟᱜ ᱯᱟᱹᱥᱤ ᱫᱤᱱ ᱟᱹᱣᱨᱤ ᱥᱮᱴᱮᱨᱚᱜ ᱦᱟᱹᱵᱤᱡ ᱵᱟᱹᱡᱟᱹᱞ ᱫᱚ ᱟᱹᱰᱤ ᱠᱷᱟᱨᱥᱟᱞᱟ ᱜᱮ ᱛᱟᱦᱮᱱ ᱠᱟᱱ ᱛᱟᱦᱮᱸ ᱠᱟᱱᱟ ᱟᱨ ᱡᱮᱦᱮᱞ ᱨᱮᱜᱮ ᱫᱤᱱᱢᱟᱱ ᱥᱚᱸᱜᱮ ᱛᱚᱨᱟ ᱞᱮᱫ ᱮ ᱛᱤᱨᱭᱳ ᱛᱟᱭ ᱫᱚ ᱧᱚᱦᱚᱲ ᱧᱚᱦᱚᱲᱮ ᱚᱨᱚᱝᱟ᱾ ᱚᱱᱟ ᱛᱤᱨᱭᱳ ᱨᱮᱭᱟᱜ ᱞᱤᱴᱷᱩᱨ ᱟᱲᱟᱝ ᱛᱮ ᱮᱴᱟᱜ ᱠᱟᱹᱭᱫᱤ ᱠᱚ, ᱡᱮᱦᱮᱞ ᱨᱮᱱ ᱯᱩᱞᱤᱥ ᱠᱚ ᱟᱨ ᱥᱮ ᱡᱮᱞᱟᱨ ᱥᱟᱦᱮᱵᱽ ᱨᱮᱱ ᱚᱲᱟᱜ ᱦᱚᱲ ᱟᱨ ᱩᱱᱤ ᱨᱮᱱ ᱦᱚᱯᱚᱱ ᱮᱨᱟ ᱦᱟᱹᱵᱤᱡ ᱠᱟᱛᱷᱟᱭ ᱠᱚ ᱢᱩᱦᱱᱤ ᱞᱮᱱᱟ ᱟᱨ ᱠᱚ ᱢᱮᱱᱟ, ᱟᱡ ᱨᱮᱱ ᱦᱚᱯᱚᱱ ᱮᱨᱟᱣᱟᱜ ᱦᱩᱲᱥᱟᱹ ᱛᱮ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱥᱚᱨᱠᱟᱨ ᱵᱟᱦᱟᱫᱩᱨ ᱴᱷᱮᱱ ᱵᱟᱹᱡᱟᱹᱞ ᱞᱟᱹᱜᱤᱫ ᱤᱠᱟᱹ ᱠᱷᱚᱡᱽ ᱠᱟᱛᱮ ᱢᱟᱯᱷᱤ ᱱᱟᱢᱟᱭ ᱢᱟᱸᱜᱟᱣ ᱞᱮᱫᱼᱟ᱾ ᱚᱠᱚᱭ ᱫᱚ ᱟᱨᱦᱚᱸ ᱠᱚ ᱢᱮᱱᱟ, ᱡᱮᱞᱟᱨ ᱥᱟᱦᱮᱵᱽ ᱨᱮᱱ ᱚᱲᱟᱜ ᱦᱚᱲ ᱟᱡ ᱨᱮᱱ ᱦᱚᱯᱚᱱ ᱞᱮᱠᱟ ᱵᱟᱹᱡᱟᱹᱞᱮ ᱫᱩᱞᱟᱹᱲ ᱞᱮᱫᱮ ᱛᱮ ᱯᱟᱹᱥᱤᱭᱟᱹ ᱞᱟᱦᱟᱨᱮ ᱢᱩᱪᱟᱹᱫ ᱡᱚᱢ ᱨᱮ ᱟᱡ ᱠᱩᱥᱤ ᱡᱚᱢ ᱥᱤᱸᱡᱟᱹ ᱵᱮᱞᱮ ᱵᱟᱝ ᱧᱟᱢᱮᱱ ᱥᱩᱥᱤ ᱛᱮ ᱯᱟᱹᱥᱤᱭᱟᱹ ᱱᱮᱸᱰᱟ ᱚᱠᱛᱮ ᱫᱚᱭ ᱯᱟᱨᱚᱢ ᱚᱪᱚ ᱞᱮᱫ ᱛᱟᱦᱮᱱᱟ᱾ ᱟᱨ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱟᱡ ᱜᱷᱟᱨᱚᱸᱡᱽ ᱨᱮᱱ ᱠᱚᱣᱟᱜ ᱦᱩᱲᱥᱟᱹ ᱟᱨ ᱡᱤᱫ ᱛᱮ ᱦᱟᱹᱠᱩ ᱯᱷᱟᱨᱮ ᱠᱟᱹᱢᱤ ᱠᱷᱚᱱᱮ ᱡᱤᱨᱟᱹᱣ ᱮᱱᱛᱮ ᱟᱠᱚ ᱛᱩᱞᱩᱡ ᱵᱟᱹᱡᱟᱹᱞ ᱦᱚᱸ ᱵᱤᱞᱟᱹᱛ ᱫᱤᱥᱚᱢ ᱛᱮᱭ ᱤᱫᱤ ᱛᱚᱨᱟ ᱠᱮᱫᱮᱭᱟ᱾ ᱠᱷᱟᱹᱴᱤ ᱥᱟᱹᱦᱤᱡ ᱠᱟᱛᱷᱟ ᱫᱚ ᱵᱟᱝ ᱵᱟᱰᱟᱭᱚᱜ ᱠᱟᱱᱟ᱾ ᱮᱱᱛᱮ ᱥᱤᱦᱲᱤ ᱠᱳᱨᱴ ᱟᱨ ᱡᱮᱦᱮᱞ ᱨᱮᱭᱟᱜ ᱩᱱ ᱚᱠᱛᱮ ᱫᱚᱥᱛᱟᱵᱮᱡᱽ ᱠᱚ ᱡᱚᱛᱚ ᱧᱟᱢᱚᱜ ᱠᱟᱱ ᱨᱮᱦᱚᱸ, ᱚᱱᱟ ᱠᱚᱨᱮ ᱵᱟᱹᱡᱟᱹᱞ ᱥᱚᱨᱮᱱ ᱧᱩᱛᱩᱢᱟᱱ ᱡᱟᱦᱟᱸᱭ ᱠᱟᱹᱭᱫᱤᱭᱟᱜ ᱠᱟᱜᱚᱡᱽ ᱫᱚ ᱦᱟᱦᱟᱲᱟ ᱜᱮ ᱟᱫ ᱜᱮᱭᱟ᱾ ᱟᱫᱚᱢ ᱠᱚᱫᱚ ᱠᱚ ᱢᱮᱱᱟ, ᱟᱡ ᱥᱟᱶᱛᱮ ᱵᱟᱹᱡᱟᱹᱞ ᱟᱠᱚ ᱫᱤᱥᱚᱢᱮ ᱤᱫᱤ ᱛᱚᱨᱟ ᱠᱮᱫᱮ ᱠᱷᱟᱹᱛᱤᱨ ᱜᱮ ᱩᱱᱤ ᱤᱝᱨᱮᱡᱽ ᱡᱮᱞᱟᱨ ᱥᱟᱦᱮᱵᱽ ᱫᱚ ᱚᱱᱟ ᱠᱚ ᱠᱟᱜᱚᱡᱽ ᱫᱚᱭᱮ ᱚᱠᱟ ᱞᱮᱠᱟ ᱠᱮᱫ ᱪᱚᱝ᱾ ᱟᱫᱚ ᱡᱟᱦᱟᱸ ᱫᱚ ᱡᱟᱦᱟᱸ ᱜᱮ, ᱛᱮᱦᱮᱧ ᱦᱚᱸ ᱦᱚᱲ ᱠᱚᱣᱟᱜ ᱠᱟᱛᱷᱟ ᱨᱮ, ᱠᱟᱹᱦᱱᱤ ᱨᱮ, ᱥᱟᱱᱛᱟᱞ ᱦᱩᱞ ᱵᱟᱵᱚᱛ ᱩᱱᱠᱩᱣᱟᱜ ᱥᱮᱨᱮᱧ ᱫᱩᱨᱟᱹᱝ ᱠᱚᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱫᱚ ᱡᱤᱣᱮᱫ ᱜᱮ ᱢᱮᱱᱟᱭᱟ᱾ ᱟᱨ ᱥᱟᱱᱟᱢ ᱞᱮᱠᱟᱱ ᱨᱤᱰᱟᱹᱫ, ᱨᱚᱰᱚᱡ ᱠᱚᱪᱞᱚᱱ ᱟᱨ ᱱᱟᱦᱟᱪᱟᱨ ᱠᱚ ᱵᱤᱨᱩᱫᱷ ᱛᱤᱸᱜᱩ ᱠᱮᱴᱮᱡᱚᱜ ᱞᱟᱹᱜᱤᱫ ᱱᱮᱛᱟᱨ ᱯᱤᱲᱦᱤ ᱨᱮᱱ ᱡᱩᱣᱟᱹᱱ ᱠᱚ ᱦᱚᱸᱭ ᱩᱥᱠᱩᱨ ᱤᱫᱤᱭᱮᱫ ᱠᱚᱣᱟ᱾ ᱛᱮᱦᱮᱧ ᱟᱡᱟᱫᱤ ᱠᱟ ᱚᱢᱨᱤᱛ ᱢᱚᱦᱳᱛᱥᱚᱵ ᱨᱮᱭᱟᱜ ᱚᱯᱥᱚᱨ ᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱥᱟᱭ ᱥᱟᱭ ᱡᱚᱦᱟᱨ ᱵᱚ ᱪᱟᱞᱟᱭ ᱠᱟᱱᱟ᱾ ᱟᱸᱡᱚᱢ ᱠᱮᱫ ᱛᱟᱵᱚᱱᱟᱯᱮ ᱯᱩᱱᱩᱨᱜᱟᱹᱞ ᱟᱲᱟᱝ᱾ ᱱᱚᱣᱟ ᱨᱮ ᱵᱟᱹᱡᱟᱹᱞ ᱥᱚᱨᱮᱱ ᱵᱟᱵᱚᱫ ᱛᱮ ᱞᱟᱹᱭ ᱠᱮᱫᱟᱭ ᱛᱚᱱᱚᱞ ᱢᱩᱨᱢᱩ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱪᱟᱯᱟᱢᱩᱱᱤ ᱵᱮᱥᱨᱟ ᱥᱟᱶᱛᱮᱱ ᱠᱚᱣᱟᱜ ᱥᱮᱨᱮᱧ, ᱦᱟᱵᱩᱞ ᱢᱟᱨᱰᱤ ᱟᱨ ᱥᱟᱶᱛᱮᱱ ᱠᱚᱣᱟᱜ ᱥᱮᱨᱮᱧ, ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱯᱤᱲᱦᱤ ᱯᱷᱟᱨᱟᱠ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱱᱚᱣᱟ ᱜᱟᱞᱢᱟᱨᱟᱣ ᱨᱮᱫᱚ ᱥᱮᱞᱮᱫ ᱠᱚ ᱛᱟᱦᱮᱱᱟ ᱱᱚᱵᱤᱱ ᱵᱮᱥᱨᱟ, ᱯᱚᱨᱤᱢᱚᱞ ᱴᱩᱰᱩ ᱟᱨ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱤᱠᱟᱹᱧ ᱠᱷᱚᱡᱚᱜ ᱠᱟᱱᱟ, ᱫᱩᱞᱟᱞᱤ ᱵᱟᱞᱟ ᱟᱨ ᱥᱚᱨᱮᱱ ᱥᱟᱶᱛᱮᱱ ᱠᱚᱣᱟᱜ ᱱᱚᱣᱟ ᱫᱚ ᱢᱟᱜ ᱢᱚᱬᱮ ᱥᱮᱨᱮᱧ ᱯᱮ ᱟᱸᱡᱚᱢ ᱮᱫᱟ᱾ ᱫᱩᱞᱟᱨᱤᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱞᱤᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾